ᱵᱟᱝ, ᱱᱩᱠᱩ ᱫᱚ ᱚᱠᱚᱭ ᱦᱚᱸ ᱥᱚᱨᱠᱟᱨᱤ ᱥᱠᱤᱢ ᱨᱮᱭᱟᱜ ᱠᱟᱹᱢᱤ ᱫᱚ ᱵᱟᱝ, ᱵᱟᱝ ᱠᱚ ᱠᱟᱹᱢᱤᱭᱮᱫᱟ 100 ᱫᱤᱱ ᱨᱮᱱᱟᱜ ᱠᱟᱹᱢᱤ ᱦᱚᱸ᱾ ᱱᱩᱠᱩ ᱫᱚ ᱯᱚᱪᱷᱤᱢ ᱵᱟᱝᱞᱟ ᱯᱚᱱᱚᱛ ᱯᱩᱨᱩᱵ ᱵᱚᱨᱫᱷᱚᱢᱟᱱ ᱡᱮᱞᱟ ᱢᱮᱢᱟᱨᱤ ᱛᱷᱟᱱᱟ ᱟᱣᱛᱟ ᱨᱮᱭᱟᱜ ᱵᱳᱦᱟᱨ ᱜᱨᱟᱢ ᱯᱚᱧᱪᱟᱭᱮᱛ ᱮᱞᱟᱠᱟ ᱨᱮᱱ ᱦᱚᱲ ᱦᱚᱯᱚᱱ ᱠᱟᱱᱟ ᱠᱚ᱾ ᱚᱱᱟ ᱮᱞᱟᱠᱟ ᱨᱮᱭᱟᱜ ᱠᱟᱴᱷᱟᱞᱵᱟᱸᱫᱤ ᱢᱟᱲᱜᱷᱟᱴᱤ ᱜᱚᱡ ᱜᱩᱨ ᱦᱚᱲ ᱠᱚ ᱢᱟᱲᱜᱷᱟᱴᱤ ᱤᱫᱤ ᱞᱟᱹᱜᱤᱫ 2 ᱠᱤᱞᱳᱢᱤᱴᱟᱨ ᱦᱚᱨ ᱫᱚᱦᱲᱟ ᱛᱮᱠᱚ ᱛᱚᱞ ᱥᱚᱡᱷᱮᱭᱮᱫᱟ᱾ ᱱᱚᱣᱟ ᱠᱟᱹᱢᱤ ᱦᱚᱨᱟ ᱨᱮ 14 ᱜᱚᱴᱟᱝ ᱟᱛᱳ ᱨᱮᱱ ᱢᱟᱹᱡᱷᱤ ᱵᱟᱵᱟ, ᱢᱟᱹᱡᱷᱤ ᱦᱚᱯᱚᱱ, ᱜᱩᱱᱤ ᱜᱩᱨᱤᱵ ᱠᱚ ᱢᱮᱱᱟᱜ ᱠᱚᱣᱟ᱾ ᱥᱟᱱᱟᱢ ᱞᱮᱠᱟᱱ ᱥᱟᱹᱦᱤ ᱡᱩᱦᱤ ᱨᱮ ᱢᱮᱱᱟᱭᱟ ᱫᱤᱥᱚᱢ ᱟᱹᱫᱤᱵᱟᱹᱥᱤ ᱜᱟᱶᱛᱟ᱾ ᱛᱮᱦᱮᱧᱟᱜ ᱱᱚᱣᱟ ᱥᱟᱹᱜᱩᱱᱟᱱ ᱠᱟᱹᱢᱤ ᱨᱮ ᱥᱮᱴᱮᱨ ᱠᱚ ᱛᱟᱦᱮᱸ ᱠᱟᱱᱟ ᱫᱤᱥᱚᱢ ᱟᱹᱫᱤᱵᱟᱹᱥᱤ ᱜᱟᱶᱛᱟ ᱨᱮᱱ ᱯᱚᱱᱚᱛ ᱯᱟᱨᱥᱮᱛ ᱢᱟᱱᱚᱛᱟᱱ ᱞᱚᱵᱟᱱ ᱦᱟᱸᱥᱫᱟ, ᱯᱩᱨᱩᱵ ᱵᱚᱨᱫᱷᱚᱢᱟᱱ ᱡᱮᱞᱟ ᱯᱟᱨᱥᱮᱛ ᱢᱟᱱᱚᱛᱟᱱ ᱵᱤᱯᱤᱱ ᱢᱟᱱᱰᱤ, ᱯᱚᱱᱚᱛ ᱥᱩᱥᱟᱹᱨᱤᱭᱟᱹ ᱥᱩᱱᱤᱞ ᱢᱩᱨᱢᱩ, ᱯᱷᱩᱞᱳ ᱡᱷᱟᱱᱚ ᱥᱟᱶᱛᱟ ᱥᱩᱥᱟᱹᱨ ᱜᱟᱶᱛᱟ ᱨᱮᱱ ᱥᱩᱛᱨᱮᱛ ᱵᱟᱥᱚᱱᱛᱤ ᱢᱟᱱᱰᱤ ᱮᱢᱟᱱ ᱠᱚ᱾ ᱪᱚᱞᱚ ᱮᱱᱠᱷᱟᱱ ᱜᱟᱶᱛᱟ ᱨᱮᱱ ᱯᱚᱱᱚᱛ ᱥᱩᱥᱟᱹᱨᱤᱭᱟᱹ ᱥᱩᱱᱤᱞ ᱢᱩᱨᱢᱩᱣᱟᱜ ᱢᱚᱪᱟ ᱠᱷᱚᱱ ᱜᱮ ᱢᱤᱫ ᱵᱟᱨ ᱠᱟᱛᱷᱟ ᱵᱚᱱ ᱟᱸᱡᱚᱢ ᱞᱮᱜᱮ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱥᱩᱱᱤᱞ ᱢᱩᱨᱢᱩ᱾ ᱥᱩᱱᱤᱞ ᱢᱩᱨᱢᱩ᱾ ᱟᱹᱵᱤᱱᱟᱜ ᱚᱲᱟᱜ ᱫᱚ? ᱵᱳᱦᱟᱨ ᱠᱷᱚᱛᱤᱠ ᱯᱟᱲᱟ᱾ ᱵᱳᱦᱟᱨ ᱠᱷᱚᱛᱤᱠ ᱯᱟᱲᱟ᱾ ᱟᱪᱪᱷᱟ, ᱱᱚᱰᱮ ᱟᱯᱮ ᱫᱚ ᱛᱮᱦᱮᱧ ᱟᱹᱰᱤ ᱟᱢᱫᱟ ᱦᱚᱲ ᱯᱮ ᱡᱟᱣᱨᱟ ᱟᱠᱟᱱᱟ᱾ ᱱᱚᱰᱮ ᱫᱚ ᱛᱤᱱᱟᱹᱜ ᱟᱹᱛᱩ ᱨᱮᱱ ᱦᱚᱲ ᱯᱮ ᱡᱟᱣᱨᱟ ᱟᱠᱟᱱᱟ? ᱱᱚᱰᱮ ᱫᱚ 14ᱴᱤ ᱟᱹᱛᱩ ᱨᱮᱱ ᱦᱚᱲ ᱞᱮ ᱡᱟᱣᱨᱟ ᱟᱠᱟᱱᱟ᱾ 14ᱴᱤ ᱟᱹᱛᱩ ᱨᱮᱱ ᱦᱚᱲ᱾ ᱟᱫᱚ ᱱᱚᱰᱮ ᱫᱚ ᱦᱩᱭᱩᱜ ᱠᱟᱱᱟ, ᱱᱚᱜᱼᱚᱭ ᱞᱤᱧ ᱧᱮᱞ ᱮᱫᱟ ᱡᱮ ᱟᱯᱮ ᱡᱷᱩᱲᱤ ᱠᱩᱰᱤ ᱟᱛᱮᱫ ᱢᱤᱫᱴᱮᱱ ᱨᱟᱥᱛᱟ ᱯᱮ ᱵᱮᱱᱟᱣ ᱮᱫᱟ᱾ ᱱᱚᱣᱟ ᱫᱚ ᱚᱠᱚᱭ ᱠᱚᱯᱮ ᱵᱮᱱᱟᱣ ᱮᱫᱟ, ᱥᱚᱨᱠᱟᱨ ᱠᱷᱚᱱ ᱥᱮ ᱦᱩᱭᱩᱜ ᱠᱟᱱᱟ ᱟᱯᱮ ᱛᱮᱜᱮ ᱯᱮ ᱵᱮᱱᱟᱣ ᱮᱫᱟ? ᱵᱟᱝ, ᱟᱞᱮ ᱥᱚᱨᱠᱟᱨ ᱠᱷᱚᱱ ᱫᱚ ᱵᱟᱞᱮ ᱵᱮᱱᱟᱣ ᱮᱫᱟ᱾ ᱟᱞᱮ ᱫᱚ ᱱᱤᱡᱮ 14ᱴᱤ ᱟᱹᱛᱩ ᱨᱮᱱ ᱱᱤᱭᱟᱹ ᱥᱚᱥᱟᱱ ᱠᱚ ᱵᱚᱥᱚᱵᱟᱥ ᱜᱮᱭᱟ, 14ᱴᱟ ᱟᱹᱛᱩ ᱨᱮᱱ ᱦᱚᱲ᱾ ᱚᱱᱟ ᱟᱞᱮ ᱚᱱᱟ 14ᱴᱤ ᱟᱹᱛᱩ ᱢᱤᱞᱮ ᱜᱮ ᱜᱟᱞᱢᱟᱨᱟᱣ ᱠᱟᱛᱮ ᱜᱚᱱᱚ ᱩᱫᱽᱫᱳᱜᱽ ᱛᱮᱞᱮ ᱵᱮᱱᱟᱣ ᱮᱫᱟ᱾ ᱜᱚᱱᱚ ᱩᱫᱽᱫᱳᱜᱽ ᱛᱮᱯᱮ ᱵᱮᱱᱟᱣ ᱮᱫᱟ᱾ ᱟᱫᱚ ᱱᱚᱣᱟ ᱥᱚᱥᱟᱱ ᱨᱮᱱᱟᱜ ᱰᱟᱦᱟᱨ ᱛᱚᱞ ᱛᱮᱫᱚ ᱠᱷᱚᱨᱚᱪ ᱠᱷᱚᱨᱪᱟ ᱠᱚ ᱦᱮᱱᱟᱜᱼᱟ, ᱱᱚᱣᱟ ᱠᱷᱚᱨᱚᱪ ᱠᱷᱚᱨᱪᱟ ᱠᱚᱫᱚ ᱚᱠᱟ ᱨᱮᱯᱮ ᱧᱟᱢ ᱮᱫᱟ? ᱠᱷᱚᱨᱚᱪ ᱠᱷᱚᱨᱪᱟ ᱠᱚᱞᱮ ᱧᱟᱢ ᱮᱫᱟ ᱟᱞᱮ, ᱚᱱᱟ ᱥᱚᱥᱟᱱ ᱨᱮᱱᱟᱜ ᱠᱤᱪᱷᱩ ᱫᱟᱨᱮ ᱢᱮᱱᱟᱜ ᱛᱟᱞᱮᱭᱟ, ᱨᱚᱦᱚᱭ ᱠᱟᱫᱟᱞᱮ, ᱚᱱᱟ ᱫᱟᱨᱮ ᱠᱚᱞᱮ ᱠᱟᱹᱴᱤᱡ ᱞᱮ ᱟᱹᱠᱷᱨᱤᱧ ᱠᱟᱫᱟ, ᱟᱹᱠᱷᱨᱤᱧ ᱠᱟᱛᱮ ᱠᱤᱪᱷᱩ ᱯᱷᱟᱱᱰ ᱨᱮ ᱯᱩᱭᱥᱟᱹ ᱛᱟᱦᱮᱸ ᱠᱟᱱᱟ, ᱚᱱᱟ ᱠᱚᱞᱮ ᱚᱰᱚᱠ ᱠᱟᱛᱮ ᱟᱨ ᱟᱹᱛᱩ ᱠᱷᱚᱡ ᱟᱹᱛᱩ ᱨᱮᱱᱟᱜ ᱠᱟᱞᱮᱠᱥᱚᱱ ᱢᱟᱹᱡᱷᱤ ᱠᱚ ᱥᱟᱵ ᱠᱟᱛᱮ ᱚᱱᱟ ᱠᱤᱪᱷᱩ ᱠᱟᱞᱮᱠᱥᱚᱱ ᱨᱟᱠᱟᱵ ᱦᱩᱭ ᱠᱟᱱᱟ᱾ ᱢᱟᱹᱡᱷᱤ ᱠᱚ ᱥᱟᱵ ᱠᱟᱛᱮ ᱠᱟᱞᱮᱠᱥᱚᱱ ᱨᱟᱠᱟᱵ ᱦᱩᱭ ᱠᱟᱱᱟ᱾ ᱟᱫᱚ ᱦᱩᱭᱩᱜ ᱠᱟᱱᱟ, ᱱᱚᱣᱟ ᱥᱚᱥᱟᱱ ᱫᱚ ᱪᱮᱫ ᱥᱚᱥᱟᱱ ᱠᱚ ᱢᱮᱛᱟᱜ ᱠᱟᱱᱟ? ᱱᱤᱭᱟᱹ ᱫᱚ ᱠᱟᱴᱟᱞᱵᱟᱸᱫᱤ ᱥᱚᱥᱟᱱ᱾ ᱠᱟᱴᱟᱞᱵᱟᱸᱫᱤ ᱥᱚᱥᱟᱱ᱾ ᱟᱫᱚ 14ᱴᱤ ᱟᱹᱛᱩ ᱨᱮᱱ ᱱᱚᱣᱟ ᱥᱟᱱᱛᱟᱲ ᱠᱚ ᱵᱮᱵᱚᱦᱟᱨ ᱮᱫᱟ ᱱᱚᱣᱟ ᱥᱚᱥᱟᱱ ᱫᱚ᱾ ᱦᱮᱸ, ᱵᱮᱵᱚᱦᱟᱨ᱾ ᱟᱫᱚ ᱱᱤᱭᱟᱹ ᱫᱚ, ᱱᱤᱭᱟᱹ ᱰᱟᱦᱟᱨ ᱯᱮ ᱛᱚᱞ ᱫᱟ, ᱱᱚᱣᱟ ᱰᱟᱦᱟᱨ ᱫᱚᱯᱮ ᱛᱚᱞ ᱫᱟ ᱛᱮᱦᱮᱧ ᱜᱮ ᱥᱮ ᱱᱤᱭᱟᱹ ᱢᱟᱲᱟᱝ ᱨᱮᱦᱚᱸ ᱯᱮ ᱛᱚᱞ ᱞᱮᱫᱟ? ᱵᱟᱝ, ᱱᱤᱭᱟᱹ ᱞᱟᱦᱟ ᱨᱮᱞᱮ ᱛᱚᱞ ᱞᱮᱫᱟ, ᱱᱤᱭᱟᱹ ᱞᱟᱦᱟ ᱨᱮᱞᱮ ᱛᱚᱞ ᱞᱮᱫᱟ, ᱡᱟᱛᱮ ᱟᱞᱮ ᱛᱚ ᱟᱹᱰᱤ ᱮᱴᱠᱮᱴᱚᱬᱮ ᱨᱮ ᱵᱤᱥᱚᱭ ᱛᱟᱞᱟᱨᱮ ᱢᱮᱱᱟᱜ ᱞᱮᱭᱟ᱾ ᱞᱟᱦᱟᱛᱮ ᱪᱟᱹᱥᱤ ᱠᱚ ᱟᱛᱮ ᱫᱩᱲᱩᱵ ᱠᱟᱛᱮ ᱞᱮ ᱫᱩᱲᱩᱵ ᱞᱮᱱᱟ, ᱪᱟᱹᱥᱤ ᱠᱚ ᱵᱟᱠᱚ ᱦᱮᱡ ᱠᱟᱱᱟ᱾ ᱵᱟᱝ ᱦᱮᱡ ᱠᱟᱨᱚᱱ ᱛᱮ ᱟᱞᱮ ᱢᱚᱴᱟᱢᱩᱴᱤ ᱢᱤᱫᱴᱮᱱ ᱞᱮ ᱥᱮᱢᱯᱮᱞ ᱞᱮ ᱵᱮᱱᱟᱣ ᱞᱮᱫᱟ᱾ ᱨᱟᱥᱛᱟ ᱢᱚᱴᱟᱢᱩᱴᱤ ᱠᱟᱹᱴᱤᱡ ᱞᱮ ᱯᱚᱨᱤᱢᱟᱱ ᱞᱮ ᱦᱟᱥᱟ ᱞᱮ ᱜᱤᱰᱤ ᱞᱮᱫᱟ᱾ ᱚᱱᱟ ᱫᱚ ᱛᱤᱱᱟᱹᱜ ᱫᱤᱱ ᱢᱟᱲᱟᱝ? ᱚᱱᱟ ᱫᱚ ᱛᱮᱦᱮᱧ ᱵᱟᱝ ᱵᱟᱝ ᱛᱮ ᱯᱨᱟᱭ ᱢᱤᱫ ᱥᱮᱨᱢᱟ ᱜᱟᱱ ᱞᱟᱦᱟ᱾ ᱢᱤᱫ ᱥᱮᱨᱢᱟ ᱜᱟᱱ ᱢᱟᱲᱟᱝ᱾ ᱛᱤᱱᱟᱹᱜ ᱨᱟᱥᱛᱟ ᱱᱚᱣᱟ ᱰᱟᱦᱟᱨ ᱦᱩᱭᱩᱜ ᱠᱟᱱᱟ, ᱥᱚᱥᱟᱱ ᱠᱷᱚᱡ ᱦᱩᱭᱩᱜ ᱠᱟᱱᱟ ᱟᱹᱛᱩ ᱨᱮ ᱪᱟᱞᱟᱜ ᱯᱚᱨᱡᱚᱱᱛᱚ? ᱱᱤᱭᱟᱹ ᱟᱹᱛᱩ ᱠᱷᱚᱱ ᱥᱚᱥᱟᱱ ᱯᱚᱨᱡᱚᱱᱛᱚ ᱪᱟᱞᱟᱜ ᱰᱟᱦᱟᱨ ᱯᱨᱟᱭ 6 ᱠᱤᱞᱳᱢᱤᱴᱟᱨ ᱜᱟᱱ᱾ 6 ᱠᱤᱞᱳᱢᱤᱴᱟᱨ ᱜᱟᱱ᱾ ᱟᱪᱪᱷᱟ, ᱱᱚᱰᱮ ᱡᱟᱦᱟᱸ ᱦᱩᱭᱩᱜ ᱠᱟᱱᱟ, ᱟᱯᱮ ᱱᱚᱣᱟ ᱥᱚᱥᱟᱱ ᱨᱮᱱᱟᱜ ᱨᱟᱥᱛᱟ ᱯᱮ ᱛᱚᱞ ᱫᱟ, ᱛᱚ ᱱᱚᱰᱮ ᱦᱩᱭᱩᱜ ᱠᱟᱱᱟ ᱢᱩᱞ ᱩᱫᱽᱫᱳᱜᱽ ᱨᱮ ᱚᱠᱚᱭ ᱦᱮᱱᱟᱭᱟ? ᱢᱩᱞ ᱩᱫᱽᱫᱳᱜᱽ ᱨᱮ ᱱᱚᱰᱮ ᱢᱮᱱᱟᱭᱟ ᱫᱤᱥᱚᱢ ᱟᱹᱫᱤᱵᱟᱹᱥᱤ ᱜᱟᱶᱛᱟ᱾ ᱠᱟᱨᱚᱱ ᱩᱯᱚᱡᱩᱠᱛᱚ ᱥᱚᱢᱚᱭ ᱨᱮ ᱩᱯᱚᱡᱩᱠᱛᱚ ᱥᱤᱠᱠᱷᱟ ᱡᱩᱫᱤ ᱡᱟᱦᱟᱸᱭ ᱵᱟᱭ ᱧᱟᱢ ᱞᱮᱠᱷᱟᱱ, ᱚᱱᱟ ᱨᱮᱭᱟᱜ ᱯᱚᱨᱤᱱᱟᱢ ᱛᱮ ᱠᱚᱵᱤᱨ ᱫᱟᱥ ᱢᱮᱱᱛᱮ ᱢᱤᱫᱴᱮᱱ ᱟᱹᱠᱤᱞᱟᱱ ᱦᱚᱲᱮ ᱛᱟᱦᱮᱸ ᱠᱟᱱᱟ᱾ ᱚᱠᱚᱭᱟᱜ ᱦᱚᱸ ᱵᱟᱹᱱᱩᱜ ᱛᱟᱵᱚᱱᱟ᱾ ᱛᱮᱦᱮᱧᱟᱜ ᱫᱤᱱ ᱨᱮ ᱧᱮᱞ ᱯᱮ, ᱟᱹᱞᱩ ᱵᱮᱸᱜᱟᱲ ᱦᱚᱸ ᱛᱮᱦᱮᱧ ᱱᱚᱰᱮ ᱦᱟᱱᱟ ᱵᱮᱝᱜᱚᱞ ᱠᱷᱚᱱ ᱟᱵᱚᱣᱟᱜ ᱢᱩᱥᱞᱟᱹᱣᱟᱜ ᱠᱤᱨᱤᱧᱟᱜ ᱡᱚᱢ ᱦᱩᱭᱩᱜ ᱠᱟᱱᱟ᱾ ᱟᱥᱟᱢ ᱯᱚᱱᱚᱛ ᱠᱳᱠᱲᱟᱡᱷᱟᱲ ᱡᱮᱞᱟ ᱨᱮᱭᱟᱜ ᱜᱚᱥᱟᱭᱜᱟᱸᱣ ᱱᱮᱛᱟᱡᱤ ᱵᱤᱫᱽᱫᱟᱯᱤᱴ ᱦᱟᱭ ᱥᱠᱩᱞ ᱨᱮ ᱚᱞ ᱥᱟᱱᱛᱟᱞ ᱥᱴᱩᱰᱮᱱᱴᱥ ᱤᱭᱩᱱᱤᱭᱚᱱ ᱢᱮᱱᱫᱚ ᱟᱥᱩ ᱜᱚᱥᱟᱭᱜᱟᱸᱣ ᱟᱧᱪᱚᱞᱤᱠ ᱠᱚᱢᱤᱴᱤ ᱟᱹᱭᱩᱨ ᱛᱮ ᱚᱱᱟ ᱵᱤᱫᱽᱫᱟᱹᱜᱟᱲ ᱨᱮᱱ ᱯᱟᱹᱴᱷᱩᱣᱟᱹ ᱠᱚ ᱥᱟᱶᱛᱮ ᱮᱸᱜᱟᱛ ᱟᱯᱟᱛ ᱠᱚ ᱞᱟᱹᱜᱤᱫ ᱮᱰᱩᱠᱮᱥᱚᱱ ᱮᱣᱟᱨᱱᱮᱥ ᱯᱨᱳᱜᱨᱟᱢ ᱠᱚ ᱥᱟᱯᱲᱟᱣ ᱞᱮᱫᱟ᱾ ᱚᱱᱟ ᱥᱟᱯᱲᱟᱣ ᱟᱠᱷᱲᱟ ᱨᱮ ᱜᱟᱞᱚᱪᱤᱭᱟᱹ ᱞᱮᱠᱟᱛᱮ ᱥᱮᱴᱮᱨ ᱮ ᱛᱟᱦᱮᱸ ᱠᱟᱱᱟ ᱟᱥᱩ ᱨᱮᱱ ᱢᱟᱬᱛᱮ ᱥᱩᱛᱨᱮᱛ ᱢᱟᱱᱚᱛᱟᱱ ᱨᱤᱢᱟᱱ ᱥᱚᱨᱮᱱ ᱜᱚᱢᱠᱮ᱾ ᱚᱱᱟ ᱴᱚᱴᱷᱟ ᱨᱮᱱ ᱟᱭᱢᱟ ᱥᱟᱱᱛᱟᱲ ᱯᱟᱹᱴᱷᱩᱣᱟᱹ ᱥᱟᱶᱛᱮ ᱟᱠᱚᱨᱮᱱ ᱟᱭᱳᱼᱵᱟᱵᱟ ᱥᱮᱴᱮᱨ ᱠᱚ ᱛᱟᱦᱮᱸ ᱠᱟᱱᱟ᱾ ᱪᱚᱞᱚ ᱮᱱᱠᱷᱟᱱ ᱜᱚᱥᱟᱭᱜᱟᱸᱣ ᱠᱷᱚᱱ ᱥᱤᱵᱞᱟᱞ ᱴᱩᱰᱩᱭ ᱵᱷᱮᱡᱟᱣ ᱟᱠᱟᱫ ᱨᱤᱯᱳᱨᱴ ᱨᱮᱭᱟᱜ ᱢᱤᱫ ᱡᱷᱟᱞᱟᱠ ᱵᱚᱱ ᱧᱮᱞ ᱞᱮᱜᱮ᱾ ᱟᱵᱚᱨᱮᱱ ᱜᱤᱫᱽᱨᱟᱹ ᱫᱚ ᱪᱮᱫ ᱠᱚ ᱪᱤᱠᱟᱹᱭᱮᱫᱟ? ᱠᱟᱹᱢᱤ ᱫᱤᱥᱚᱢ ᱪᱟᱞᱟᱜ ᱨᱮ ᱜᱚᱜᱚ ᱵᱟᱵᱟ ᱵᱚᱱ ᱩᱥᱠᱩᱨ ᱵᱟᱲᱟᱭᱮᱫ ᱠᱚᱣᱟ, ᱠᱟᱹᱴᱤᱡ ᱩᱢᱮᱨ ᱡᱟᱶᱟᱭᱚᱜ ᱨᱮ ᱵᱚᱱ ᱩᱥᱠᱩᱨ ᱵᱟᱲᱟᱭᱮᱫ ᱠᱚᱣᱟ, ᱦᱚᱲ ᱡᱮᱴᱟ ᱚᱲᱟᱜ ᱨᱮ ᱠᱟᱹᱢᱤ ᱵᱟᱲᱟᱭ ᱵᱚᱱ ᱩᱥᱠᱩᱨ ᱵᱟᱲᱟᱭᱮᱫ ᱠᱚᱣᱟ᱾ ᱟᱨ ᱚᱱᱠᱟᱛᱮ ᱟᱵᱚᱣᱟᱜ ᱥᱚᱝᱥᱟᱨ ᱫᱚ ᱫᱤᱱ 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 ᱛᱮ ᱵᱚᱱ ᱪᱟᱵᱟ ᱜᱚᱫ ᱠᱟᱜ ᱠᱟᱱᱟ᱾ ᱤᱱᱟᱹᱜ ᱫᱤᱱ ᱢᱟ ᱠᱟᱸᱛ ᱚᱲᱟᱜ ᱠᱚ ᱞᱟᱹᱭ ᱵᱟᱲᱟᱭᱮᱫ ᱠᱟᱱ ᱛᱟᱦᱮᱱᱟ, ᱴᱤᱱ ᱚᱲᱟᱜ, ᱴᱟᱹᱞᱤ ᱚᱲᱟᱜ, ᱞᱟᱹᱴᱩ ᱞᱟᱹᱴᱩ᱾ ᱱᱤᱛᱚᱜ ᱢᱟ ᱯᱞᱟᱥᱴᱤᱠ ᱚᱲᱟᱜ ᱡᱚᱛᱚ ᱨᱮᱜᱮ, ᱜᱚᱴᱟ ᱜᱮ ᱯᱞᱟᱥᱴᱤᱠ ᱚᱲᱟᱜ ᱪᱟᱵᱟᱭᱮᱱᱟ᱾ ᱚᱠᱚᱭ ᱦᱚᱸ ᱚᱲᱟᱜ ᱨᱮ ᱢᱚᱡᱽ ᱛᱮ ᱛᱟᱦᱮᱱ ᱵᱟᱢ ᱫᱟᱲᱮᱭᱟᱜᱼᱟ᱾ ᱛᱚ ᱪᱮᱫᱟᱜ ᱱᱚᱣᱟ ᱚᱵᱚᱥᱛᱷᱟ ᱫᱚ ᱦᱩᱭᱱᱟ? ᱱᱚᱣᱟ ᱚᱵᱚᱥᱛᱷᱟ ᱫᱚ ᱟᱵᱚᱨᱮᱱ ᱜᱤᱫᱽᱨᱟᱹ ᱥᱚᱢᱯᱚᱛᱤ ᱦᱤᱥᱟᱹᱵ ᱛᱮ ᱵᱟᱵᱚᱱ ᱧᱮᱞᱮᱫ ᱠᱚ ᱠᱷᱟᱹᱛᱤᱨ ᱛᱮ ᱱᱚᱣᱟ ᱚᱵᱚᱥᱛᱷᱟ ᱫᱚ ᱦᱩᱭᱱᱟ᱾ ᱛᱤᱱᱟᱹᱜ ᱠᱞᱟᱥ 9, 10 ᱨᱮᱱ ᱜᱤᱫᱽᱨᱟᱹ ᱢᱮᱱᱟᱜ ᱯᱮᱭᱟ, ᱦᱩᱭᱩᱜᱼᱟ᱾ ᱢᱚᱡᱽ ᱛᱮᱢ ᱯᱟᱥ ᱩᱰᱩᱠ ᱞᱮᱠᱷᱟᱡ ᱟᱢ ᱜᱚ ᱵᱟᱵᱟ ᱚᱠᱟᱴᱟᱜ ᱵᱟᱭ ᱠᱩᱞᱟᱹᱣ ᱞᱮᱫ ᱢᱮ, ᱚᱱᱟ ᱠᱷᱚᱱ ᱢᱚᱡᱽ ᱢᱚᱡᱽ ᱠᱩᱞᱟᱹᱣ ᱟᱢ ᱞᱟᱹᱜᱤᱫ ᱦᱚᱲ ᱢᱮᱱᱟᱜ ᱠᱚᱣᱟ᱾ ᱡᱟᱦᱟᱸᱭ ᱜᱮ ᱢᱟᱥᱮ ᱱᱚᱣᱟ ᱥᱠᱩᱞ ᱠᱷᱚᱱ ᱴᱚᱯ ᱢᱮᱴᱨᱤᱠ ᱯᱟᱥ ᱯᱮ, ᱚᱠᱚᱭ ᱫᱚ ᱱᱚᱰᱮ ᱤᱱᱟᱹᱜ ᱯᱟᱥ᱾ ᱱᱚᱣᱟ ᱜᱚᱥᱟᱭᱜᱟᱸᱣ ᱞᱟᱛᱟᱨ ᱨᱮ ᱢᱤᱫᱴᱮᱡ ᱥᱠᱩᱞ ᱢᱮᱱᱟᱜᱼᱟ, ᱱᱮᱛᱟᱡᱤ ᱤᱝᱞᱤᱥ ᱦᱟᱭ ᱵᱤᱫᱽᱭᱟᱯᱤᱴ ᱨᱮ ᱢᱤᱫᱴᱮᱡ ᱜᱟᱯᱟᱞᱢᱟᱨᱟᱣ ᱦᱩᱭᱱᱟ, ᱚᱠᱟ ᱫᱚ ᱜᱚᱥᱟᱭᱜᱟᱸᱣ ᱟᱧᱪᱚᱞᱤᱠ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱱᱮᱛᱨᱤᱛᱛᱚ ᱛᱮ ᱦᱩᱭ ᱟᱠᱟᱱ᱾ ᱛᱚᱵᱮ ᱱᱚᱰᱮ ᱫᱚ ᱢᱤᱫᱴᱮᱡ ᱮᱰᱩᱠᱮᱥᱚᱱ ᱮᱣᱮᱨᱱᱮᱥ ᱞᱮ ᱫᱚᱦᱚ ᱞᱮᱫᱟ ᱜᱟᱨᱡᱮᱱ ᱟᱨ ᱥᱴᱩᱰᱮᱱᱴᱥ ᱠᱚ ᱥᱟᱞᱟᱜ ᱛᱮ᱾ ᱛᱚᱵᱮ ᱱᱚᱰᱮ ᱱᱚᱣᱟ ᱢᱤᱴᱤᱝ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱵᱟᱹᱭᱥᱤ ᱨᱮᱱ ᱡᱮᱱᱟᱨᱮᱞ ᱥᱮᱠᱨᱮᱴᱟᱨᱤ ᱢᱚᱦᱟᱥᱚᱭ ᱨᱤᱢᱟᱱ ᱥᱚᱨᱮᱱᱮ ᱛᱟᱦᱮᱸ ᱞᱮᱱᱟ᱾ ᱟᱹᱰᱤ ᱢᱚᱡᱽ ᱢᱚᱡᱽ ᱠᱟᱛᱷᱟ ᱞᱟᱹᱭ ᱦᱩᱭᱱᱟ, ᱪᱮᱫ ᱞᱮᱠᱟᱛᱮ ᱜᱟᱨᱡᱮᱱ ᱟᱠᱚ ᱜᱤᱫᱽᱨᱟᱹ ᱯᱟᱲᱦᱟᱣᱱᱟ ᱠᱚ ᱩᱫᱽᱜᱟᱹᱣᱱᱟ ᱫᱟᱲᱮᱭᱟᱠᱚᱣᱟ ᱟᱨ ᱜᱤᱫᱽᱨᱟᱹ ᱠᱚᱣᱟᱜ ᱪᱮᱫ ᱞᱮᱠᱟ ᱫᱟᱭᱤᱛᱛᱚ ᱢᱮᱱᱟᱜᱼᱟ ᱜᱟᱨᱡᱮᱱ ᱠᱚᱣᱟᱜ ᱠᱟᱛᱷᱟ ᱵᱟᱛᱟᱣ ᱠᱚ ᱨᱮᱭᱟᱜ ᱟᱨ ᱯᱟᱲᱦᱟᱣ ᱠᱚ ᱨᱮᱭᱟᱜ, ᱱᱚᱣᱟ ᱠᱚ ᱟᱹᱰᱤ ᱢᱚᱡᱽ ᱯᱷᱟᱭᱞᱟᱣ ᱛᱮ ᱞᱟᱹᱭ ᱥᱚᱫᱚᱨᱱᱟ ᱟᱨ ᱟᱹᱰᱤ ᱮᱠᱴᱤᱵᱷ ᱜᱮᱠᱚ ᱟᱹᱭᱠᱟᱹᱣᱱᱟ ᱱᱚᱣᱟ ᱜᱟᱨᱡᱮᱱ ᱟᱨ ᱥᱴᱩᱰᱮᱱᱴ ᱠᱚ᱾ ᱡᱮᱨᱚᱠᱚᱢ ᱟᱵᱚ ᱥᱚᱢᱟᱡᱽ ᱨᱮᱫᱚ ᱟᱹᱰᱤ ᱢᱩᱥᱠᱤᱞᱟᱜ ᱠᱚ ᱢᱮᱱᱟᱜ ᱜᱮᱭᱟ, ᱡᱮᱨᱚᱠᱚᱢ ᱦᱟᱺᱰᱤ ᱧᱩ, ᱦᱟᱺᱰᱤ ᱧᱩ ᱛᱮ ᱯᱮᱨᱮᱡ ᱜᱮᱭᱟ᱾ ᱛᱚᱵᱮ ᱱᱤᱭᱟᱹ ᱠᱚᱜᱮ ᱜᱟᱨᱡᱮᱱ ᱠᱚ ᱞᱟᱹᱭᱟᱫ ᱠᱚᱣᱟ ᱡᱮ ᱜᱷᱟᱨᱚᱸᱡᱽ ᱠᱚ ᱨᱮᱭᱟᱜ ᱯᱨᱚᱵᱞᱮᱢ ᱫᱚ ᱡᱮᱢᱚᱱ ᱱᱩᱠᱩ ᱯᱟᱹᱴᱷᱩᱣᱟᱹ ᱠᱚᱲᱟ ᱠᱩᱲᱤ ᱠᱚ ᱴᱷᱮᱡ ᱫᱚ ᱡᱮᱢᱚᱱ ᱟᱞᱚᱵᱚᱱ ᱥᱚᱫᱚᱨ, ᱡᱮ ᱱᱚᱣᱟ ᱠᱚ ᱯᱨᱚᱵᱞᱮᱢ ᱫᱚ ᱡᱮᱢᱚᱱ ᱩᱱᱠᱩ ᱴᱷᱮᱡ ᱟᱞᱚᱵᱚᱱ ᱥᱚᱫᱚᱨ, ᱟᱨ ᱵᱚᱱ ᱥᱚᱫᱚᱨ ᱞᱮᱠᱷᱟᱡ ᱫᱚ ᱯᱟᱲᱦᱟᱣ ᱠᱚᱨᱮ ᱦᱚᱸ ᱟᱹᱰᱤ ᱯᱨᱚᱵᱞᱮᱢ ᱜᱮ ᱦᱩᱭᱩᱜ ᱛᱟᱠᱚᱣᱟ, ᱵᱟᱠᱚ ᱯᱟᱲᱦᱟᱣ ᱫᱟᱲᱮᱭᱟᱜᱼᱟ ᱥᱟᱱᱛᱤ ᱛᱮ ᱜᱷᱟᱨᱚᱸᱡᱽ ᱨᱮ᱾ ᱠᱟᱨᱚᱱ ᱜᱷᱟᱨᱚᱸᱡᱽ ᱨᱮ ᱢᱤᱫᱴᱮᱡ ᱥᱩᱞᱩᱠ ᱟᱨ ᱥᱟᱱᱛᱤ ᱢᱚᱦᱚᱞ ᱵᱟᱝ ᱛᱟᱦᱮᱸ ᱞᱮᱱᱠᱷᱟᱡ ᱯᱟᱲᱦᱟᱣ ᱨᱮᱭᱟᱜ ᱢᱚᱦᱚᱞ ᱦᱚᱸ ᱚᱴᱳᱢᱮᱴᱤᱠᱮᱞᱤ ᱵᱟᱝ ᱦᱤᱡᱩᱜᱼᱟ᱾ ᱟᱨᱦᱚᱸ ᱢᱤᱫᱴᱮᱡ ᱵᱤᱥᱮᱥ ᱜᱟᱞᱢᱟᱨᱟᱣ ᱚᱱᱟ ᱛᱟᱭᱚᱢ ᱨᱮ ᱢᱩᱪᱟᱹᱫ ᱨᱮ ᱜᱟᱨᱡᱮᱱ ᱠᱚ ᱥᱟᱞᱟᱜ ᱦᱩᱭᱱᱟ, ᱚᱠᱟᱴᱟᱜ ᱫᱚ ᱱᱚᱣᱟ 6 ᱛᱟᱹᱨᱤᱠᱷ ᱜᱚᱥᱟᱭᱜᱟᱸᱣ ᱨᱮ ᱚᱠᱟᱴᱟᱜ ᱞᱮᱠᱪᱟᱨ ᱦᱚᱞ ᱥᱮ ᱢᱮᱛᱟᱜ ᱢᱮ ᱠᱟᱞᱪᱟᱨᱟᱞ ᱨᱮᱞᱤ ᱢᱮᱱᱟᱜ, ᱚᱱᱟ ᱱᱤᱭᱮ ᱛᱮᱦᱚᱸ ᱱᱮᱣᱛᱟ ᱠᱮᱫ ᱠᱚᱣᱟ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱥᱟᱭᱜᱟᱸᱣ ᱡᱤᱞᱟᱹ ᱵᱟᱹᱭᱥᱤ ᱨᱮᱱ ᱨᱚᱢᱮᱥ ᱢᱩᱨᱢᱩ ᱢᱟᱦᱟᱥᱚᱭᱮ ᱛᱟᱦᱮᱸ ᱞᱮᱱᱟ᱾ ᱱᱚᱣᱟ ᱯᱨᱳᱜᱨᱟᱢ ᱫᱚ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱥᱟᱭᱜᱟᱸᱣ ᱰᱟᱹᱨ ᱵᱟᱹᱭᱥᱤᱭᱟᱜ ᱱᱮᱛᱨᱤᱛᱛᱚ ᱛᱮ ᱦᱩᱭ ᱞᱮᱱᱟ᱾ ᱪᱮᱛᱟᱱ ᱵᱟᱹᱭᱥᱤ ᱨᱮᱱ ᱡᱮᱱᱟᱨᱮᱞ ᱥᱮᱠᱨᱮᱴᱟᱨᱤ ᱢᱟᱦᱟᱥᱚᱭ ᱟᱨ ᱡᱤᱞᱟᱹ ᱨᱮᱱ ᱢᱩᱞ ᱢᱟᱹᱡᱷᱤ ᱛᱟᱦᱮᱸ ᱞᱮᱱ ᱨᱚᱢᱮᱥ ᱢᱩᱨᱢᱩ ᱢᱟᱦᱟᱥᱚᱭ᱾ ᱤᱧᱟᱹᱜ ᱧᱩᱛᱩᱢ ᱫᱚ ᱵᱤᱱᱚᱭ ᱠᱩᱢᱟᱨ ᱴᱩᱰᱩ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱥᱟᱭᱜᱟᱸᱣ ᱟᱧᱪᱚᱞᱤᱠ ᱠᱚᱢᱤᱴᱤ ᱨᱮᱱ ᱯᱨᱮᱥᱤᱰᱮᱱᱴ᱾